ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱵᱤᱥᱥᱚᱱᱟᱛᱷ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱥᱩᱞᱮᱠᱷᱟ ᱢᱩᱨᱢᱩ ᱟᱨ ᱯᱚᱫᱽᱫᱟᱵᱚᱛᱤ ᱴᱩᱰᱩ᱾ ᱥᱟᱺᱜᱤᱧ ᱫᱤᱥᱚᱢ ᱯᱟᱛᱟ ᱦᱩᱭᱩᱜ, ᱯᱟᱛᱟ ᱧᱮᱞᱮᱢ ᱪᱟᱞᱟᱜ ᱢᱟᱹᱭᱱᱟ ᱜᱟᱛᱮ ᱱᱩᱨᱟᱞ ᱛᱮ᱾ ᱯᱟᱛᱟ ᱵᱤᱥᱥᱚᱱᱟᱛᱷ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱩᱞᱮᱠᱷᱟ ᱢᱩᱨᱢᱩ ᱟᱨ ᱯᱚᱫᱽᱫᱚᱵᱚᱛᱤ ᱴᱩᱰᱩ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱚᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱫᱩᱞᱟᱹᱞᱤ ᱵᱟᱞᱟ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱮᱢᱤᱞᱤ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ, ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱯᱚᱨᱤᱵᱮᱥ ᱚᱠᱟ ᱞᱮᱠᱟᱛᱮᱵᱚᱱ ᱱᱟᱯᱟᱭ ᱫᱚᱦᱚᱭᱟ, ᱱᱚᱣᱟ ᱥᱟᱛᱟᱢ ᱵᱟᱵᱚᱫ ᱛᱮ ᱛᱷᱩᱛᱤ, ᱛᱷᱩᱛᱤᱭᱟᱭ ᱢᱳᱣᱥᱩᱢᱤ ᱢᱩᱨᱢᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱱᱟᱣᱟ ᱫᱤᱞᱞᱤ ᱨᱮ ᱵᱷᱮᱱᱮᱡᱩᱭᱮᱞᱟ ᱨᱮᱱ ᱠᱟᱨᱡᱚᱠᱚᱨᱤ ᱨᱟᱥᱴᱨᱚᱯᱚᱛᱤ ᱰᱮᱞᱥᱤ ᱨᱚᱰᱨᱤᱜᱮᱡᱽ ᱥᱟᱶᱛᱮ ᱵᱟᱨ ᱯᱟᱦᱴᱟᱲᱤ ᱡᱩᱫᱟᱹ ᱡᱩᱫᱟᱹ ᱵᱤᱥᱚᱭ ᱱᱤᱭᱟᱹ ᱠᱤᱱ ᱫᱩᱲᱩᱵ ᱧᱟᱯᱟᱢ ᱟᱠᱟᱱᱟ᱾ ᱢᱮᱱ ᱛᱚᱨᱟ ᱞᱮᱠ ᱠᱟᱱᱟ, ᱩᱱᱤ ᱫᱚ 5 ᱢᱟᱦᱟ ᱨᱮᱱᱟᱜ ᱥᱟᱸᱜᱷᱟᱨ ᱨᱮ ᱦᱚᱞᱟ ᱜᱮ ᱱᱟᱣᱟ ᱫᱤᱞᱞᱤ ᱛᱮ ᱦᱮᱡ ᱥᱮᱴᱮᱨ ᱟᱠᱟᱱᱟ᱾ ᱟᱡ ᱥᱟᱶᱛᱮ ᱚᱱᱟ ᱫᱤᱥᱚᱢ ᱨᱮᱱ ᱵᱤᱫᱮᱥ ᱢᱚᱱᱛᱨᱤ, ᱠᱟᱹᱣᱰᱤ ᱢᱚᱱᱛᱨᱤ, ᱥᱟᱬᱮᱥ ᱟᱨ ᱯᱨᱚᱡᱩᱠᱛᱤ ᱟᱨ ᱥᱟᱜᱟᱲᱚᱢ ᱢᱚᱱᱛᱨᱤᱭᱟᱜ ᱢᱟᱲᱛᱮ ᱫᱚᱞ ᱦᱚᱸ ᱦᱮᱡ ᱛᱚᱨᱟ ᱟᱠᱟᱱᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱢᱮᱱ ᱟᱠᱟᱫᱟᱭ ᱡᱮ ᱞᱟᱣ ᱡᱚᱱᱚᱜᱚᱱᱚᱛᱟᱱᱛᱨᱤᱠ ᱯᱨᱚᱡᱟᱛᱚᱱᱛᱨᱚ ᱳ ᱵᱷᱟᱨᱚᱛ ᱢᱩᱫᱽᱨᱮ ᱵᱳᱫᱽᱫᱷᱚ ᱫᱷᱚᱨᱢᱚ ᱟᱨ ᱱᱟᱨᱟᱭᱚᱱ ᱠᱮᱱᱫᱨᱤᱠ ᱥᱚᱵᱷᱚᱛᱟ ᱵᱷᱤᱛᱛᱤᱠ ᱥᱟᱹᱜᱟᱹᱭ ᱦᱮᱱᱟᱜ ᱟᱠᱟᱫᱟ᱾ ᱦᱚᱞᱟᱱᱚᱜ ᱱᱟᱣᱟ ᱫᱤᱞᱞᱤ ᱨᱮ ᱚᱱᱟ ᱫᱤᱥᱚᱢ ᱨᱮᱱ ᱵᱷᱟᱨᱚᱛ ᱮ ᱥᱟᱸᱜᱷᱟᱨᱮᱫ ᱥᱚᱦᱚᱫ ᱢᱟᱨᱟᱝ ᱢᱚᱱᱛᱨᱤ ᱟᱨ ᱵᱤᱫᱮᱥ ᱢᱚᱱᱛᱨᱤ ᱛᱷᱚᱝᱥᱟᱵᱟᱱ ᱯᱷᱚᱢᱵᱷᱤᱦᱟᱱ ᱥᱟᱶᱛᱮ ᱫᱤᱥᱚᱢ ᱜᱚᱢᱠᱮᱭᱟᱜ ᱵᱟᱠᱷᱳᱞ ᱨᱮ ᱫᱩᱲᱩᱵ ᱧᱟᱯᱟᱢ ᱛᱟᱭᱚᱢ ᱱᱚᱣᱟ ᱥᱚᱫᱚᱨᱮ ᱢᱮᱱ ᱟᱠᱟᱫᱟ, ᱵᱷᱟᱨᱚᱛ ᱟᱨ ᱞᱟᱣ ᱡᱚᱱᱚᱜᱚᱱᱚᱛᱟᱱᱛᱨᱤᱠ ᱯᱨᱚᱡᱟᱛᱚᱱᱛᱨᱚ ᱢᱩᱫᱽᱨᱮ ᱵᱟᱨ ᱯᱟᱦᱴᱟᱲᱤ ᱵᱟᱹᱱᱤᱡᱽ ᱵᱮᱯᱟᱨ ᱵᱟᱹᱲᱛᱤ ᱟᱠᱟᱱᱟ᱾ ᱵᱤᱫᱮᱥ ᱢᱚᱱᱛᱨᱤ ᱮᱥ ᱡᱚᱭᱥᱚᱝᱠᱚᱨ ᱛᱮᱦᱮᱧ ᱫᱤᱞᱞᱤ ᱨᱮ ᱟᱵᱚ ᱫᱤᱥᱚᱢᱮ ᱥᱟᱸᱜᱷᱟᱨᱮᱫ ᱵᱷᱮᱱᱮᱡᱩᱭᱮᱞᱟ ᱨᱮᱱ ᱚᱥᱛᱷᱟᱭᱤ ᱨᱟᱥᱴᱨᱚᱯᱚᱛᱤ ᱰᱮᱞᱥᱤ ᱨᱚᱰᱨᱤᱜᱮᱡᱽ ᱥᱟᱶᱛᱮ ᱧᱟᱯᱟᱢ ᱛᱟᱭᱚᱢ ᱢᱤᱫ ᱥᱳᱥᱟᱞ ᱢᱤᱰᱤᱭᱟ ᱯᱳᱥᱴ ᱨᱮ ᱢᱮᱱ ᱟᱠᱟᱫᱟᱭ, ᱵᱷᱟᱨᱚᱛ ᱟᱨ ᱵᱷᱮᱱᱮᱡᱩᱭᱮᱞᱟ ᱨᱮᱱ ᱫᱤᱥᱚᱢ ᱠᱤᱱᱟᱜ ᱥᱟᱹᱜᱟᱹᱭ ᱫᱤᱨᱜᱷᱚ ᱢᱮᱭᱟᱫᱤ ᱵᱷᱤᱛᱛᱤ ᱛᱮ ᱢᱩᱞᱟᱭᱚᱱ ᱠᱚᱨᱟᱣᱚᱜᱼᱟ᱾ ᱢᱟᱨᱟᱝ ᱢᱚᱱᱛᱨᱤ ᱥᱟᱶᱛᱮ ᱩᱱᱤᱭᱟᱜ ᱫᱩᱯᱲᱩᱵ ᱨᱮ ᱫᱤᱥᱚᱢ ᱠᱤᱱ ᱢᱩᱫᱽ ᱨᱮᱱᱟᱜ ᱥᱟᱹᱜᱟᱹᱭ ᱟᱨᱦᱚᱸ ᱠᱮᱱᱮᱴᱮᱡᱚᱜᱼᱟ᱾ ᱯᱚᱱᱚᱛ ᱡᱟᱠᱟᱛ ᱨᱮ ᱯᱚᱧᱪᱟᱭᱮᱛ ᱨᱮᱭᱟᱜ ᱯᱮᱭᱟ ᱥᱛᱚᱨ ᱨᱮ 11,154 ᱜᱚᱴᱟᱝ ᱥᱩᱱ ᱦᱩᱫᱟᱹ ᱨᱮ ᱵᱟᱦᱟᱞᱤ ᱯᱨᱚᱠᱨᱤᱭᱟ ᱮᱛᱚᱦᱚᱵ ᱞᱟᱹᱜᱤᱫᱚᱜ ᱠᱟᱱᱟ᱾ ᱛᱮᱦᱮᱧ ᱵᱤᱫᱷᱟᱱᱱᱚᱜᱚᱨ ᱨᱮᱭᱟᱜ ᱢᱤᱛᱛᱤᱠᱟ ᱵᱷᱚᱵᱚᱱ ᱠᱷᱚᱱ ᱡᱷᱚᱛᱚᱢ ᱡᱮᱞᱟ ᱥᱟᱥᱚᱠ, ᱢᱚᱦᱚᱠᱩᱢᱟ ᱥᱟᱥᱚᱠ, BDO ᱟᱨ MLA ᱠᱚ ᱥᱟᱶᱛᱮ ᱢᱤᱫ ᱵᱷᱟᱨᱪᱩᱭᱟᱞᱤ ᱫᱩᱯᱲᱩᱵ ᱛᱟᱭᱚᱢ ᱯᱚᱧᱪᱟᱭᱮᱛ ᱟᱨ ᱟᱛᱳ ᱛᱟᱹᱨᱤ ᱩᱛᱱᱟᱹᱣ ᱫᱚᱯᱛᱚᱨ ᱨᱮᱱ ᱢᱚᱱᱛᱨᱤ ᱫᱤᱞᱤᱯ ᱜᱷᱳᱥ ᱜᱚᱜ ᱵᱟᱹᱨᱭᱟᱹ ᱴᱷᱮᱱᱮ ᱥᱚᱫᱚᱨ ᱟᱠᱟᱫᱟ᱾ ᱚᱱᱱᱚᱯᱩᱨᱱᱟ ᱡᱳᱡᱚᱱᱟ ᱯᱨᱚᱠᱚᱞᱯᱚ ᱟᱣᱛᱟᱨᱮ ᱩᱯᱚᱵᱷᱳᱠᱛᱟ ᱠᱚᱣᱟᱜ ᱵᱮᱝᱠ ᱮᱠᱟᱣᱩᱱᱴ ᱨᱮ ᱪᱟᱸᱫᱳ ᱨᱮ 3000 ᱠᱟᱛᱮ ᱴᱟᱠᱟ ᱮᱢᱚᱜ ᱨᱮᱱᱟᱜ ᱯᱨᱚᱠᱨᱤᱭᱟ ᱮᱦᱚᱵ ᱮᱱᱟ᱾ ᱱᱚᱵᱟᱱᱱᱚ ᱨᱮ ᱱᱚᱣᱟ ᱫᱤᱥᱟᱹᱛᱮ ᱥᱟᱯᱲᱟᱣ ᱢᱤᱫ ᱟᱠᱷᱲᱟ ᱨᱮ ᱢᱩᱠᱷᱭᱟᱹ ᱢᱚᱱᱛᱨᱤ ᱢᱟᱱᱚᱛᱟᱱ ᱥᱩᱵᱷᱮᱱᱫᱩ ᱚᱫᱷᱤᱠᱟᱨᱤ ᱥᱮᱴᱮᱨ ᱛᱟᱦᱮᱱ ᱨᱮ ᱯᱳᱭᱞᱳ ᱠᱷᱮᱯ ᱨᱮ ᱡᱟᱪᱟᱭ ᱟᱠᱟᱱ 28,25,769 ᱡᱚᱱᱟ ᱛᱤᱨᱞᱟᱹ ᱠᱚᱣᱟᱜ ᱵᱮᱝᱠ ᱮᱠᱟᱣᱩᱱᱴ ᱨᱮ ᱥᱚᱨᱟᱥᱚᱨᱤ ᱴᱟᱠᱟ ᱠᱳᱞ ᱨᱮᱱᱟᱜ ᱠᱟᱹᱢᱤ ᱩᱰᱟᱹᱣ ᱥᱟᱹᱜᱩᱱ ᱮᱱᱟ᱾ ᱵᱷᱳᱴᱟᱨ ᱞᱤᱥᱴ ᱨᱮ ᱵᱤᱥᱮᱥ ᱱᱤᱵᱤᱲ ᱥᱚᱝᱥᱳᱫᱷᱚᱱ, SIR ᱠᱟᱹᱢᱤ ᱨᱮ ᱡᱚᱯᱚᱲ BLO ᱟᱨ BLO supervisor ᱠᱚᱣᱟᱜ ᱢᱤᱫ ᱠᱟᱞᱤᱱ 6000 ᱠᱟᱛᱮ ᱴᱟᱠᱟ ᱮᱢᱚᱜ ᱨᱮᱱᱟᱜ ᱮ ᱥᱤᱫᱽᱫᱷᱟᱱᱛᱚ ᱟᱠᱟᱫᱟ ᱵᱟᱪᱷᱚᱱ ᱠᱚᱢᱤᱥᱚᱱ᱾ ᱱᱤᱭᱚᱢᱤᱛᱚ ᱵᱟᱨᱥᱤᱠ ᱯᱟᱨᱤᱥᱨᱚᱢᱤᱠ ᱨᱮᱭᱟᱜ ᱵᱟᱹᱲᱛᱤ ᱥᱮ ᱚᱛᱤᱨᱤᱠᱛᱚ ᱦᱤᱥᱟᱹᱵ ᱛᱮᱜᱮ ᱱᱚᱣᱟ ᱴᱟᱠᱟ ᱮᱢᱚᱜᱚᱜᱼᱟ ᱢᱮᱱᱛᱮ ᱦᱚᱞᱟᱱᱚᱜ ᱠᱚᱢᱤᱥᱚᱱᱟᱜ ᱠᱷᱚᱵᱚᱨ ᱨᱮ ᱥᱚᱫᱚᱨ ᱟᱠᱟᱱᱟ᱾ ᱯᱚᱱᱚᱛ ᱥᱚᱨᱠᱟᱨ ᱫᱚ ᱡᱚᱛᱚᱢ ᱥᱚᱨᱠᱟᱨᱤ ᱫᱚᱯᱛᱚᱨ ᱨᱮ ᱠᱟᱹᱢᱤᱭᱟᱹ ᱠᱚᱣᱟᱜ ᱵᱟᱭᱳᱢᱮᱴᱨᱤᱠ ᱦᱟᱹᱡᱤᱨᱟᱭ ᱵᱟᱫᱽᱫᱷᱚᱛᱟᱢᱩᱞᱚᱠ ᱮᱫ ᱠᱟᱱᱟ᱾ ᱚᱨᱛᱷᱚ ᱥᱚᱪᱤᱵᱽ ᱯᱨᱚᱵᱷᱟᱛ ᱢᱤᱥᱨᱚᱣᱟᱜ ᱡᱟᱹᱨᱤ ᱟᱠᱟᱱ ᱢᱤᱫ ᱱᱳᱴᱤᱥ ᱨᱮ ᱥᱚᱫᱚᱨ ᱟᱠᱟᱱᱟ, ᱛᱚᱸᱜᱮ ᱪᱟᱸᱫᱳ ᱨᱮᱭᱟᱜ ᱫᱟᱨᱟᱠᱟᱱ 15 ᱢᱟᱹᱦᱤᱛ ᱠᱷᱚᱱ ᱱᱚᱵᱟᱱᱱᱚ ᱨᱮ ᱱᱚᱣᱟ ᱯᱚᱫᱽᱫᱷᱚᱛᱤ ᱮᱛᱚᱦᱚᱵᱚᱜᱼᱟ᱾ 31 ᱡᱩᱞᱟᱭ ᱢᱩᱫᱽᱨᱮ ᱥᱟᱨᱮᱡ ᱡᱚᱛᱚᱢ ᱥᱚᱨᱠᱟᱨᱤ ᱫᱚᱯᱛᱚᱨ ᱨᱮ ᱱᱚᱣᱟ ᱵᱮᱵᱚᱥᱛᱷᱟ ᱠᱟᱹᱢᱤ ᱨᱮ ᱞᱟᱹᱜᱩᱜᱼᱟ᱾ ᱥᱚᱞᱴᱞᱮᱠ ᱨᱮᱭᱟᱜ ᱫᱚᱛᱛᱚᱵᱟᱫᱽ ᱨᱮᱱ ᱥᱚᱱᱟ ᱵᱮᱵᱽᱥᱟᱭᱤ ᱥᱚᱯᱚᱱ ᱠᱟᱢᱤᱞᱞᱟ ᱟᱹᱛᱠᱤᱨ ᱟᱨ ᱠᱷᱩᱱ ᱜᱷᱚᱴᱚᱱ ᱨᱮ ᱢᱩᱲᱩᱫ ᱵᱟᱯ ᱟᱠᱟᱱᱮ ᱨᱟᱡᱽᱜᱚᱸᱡᱽ ᱨᱮᱱ ᱢᱟᱨᱮᱱ BDO Prashanto ᱵᱚᱨᱢᱚᱱ ᱟᱹᱰᱤ ᱩᱥᱟᱹᱨᱟ ᱛᱮ ᱜᱨᱮᱯᱛᱟᱨ ᱨᱮᱱᱟᱜ ᱦᱩᱠᱩᱢᱮ ᱮᱢ ᱠᱮᱫᱟ ᱠᱳᱞᱠᱟᱛᱟ ᱦᱟᱭᱠᱳᱨᱴ᱾ ᱩᱱᱤ ᱱᱤᱛ ᱦᱟᱹᱵᱤᱡ ᱛᱮᱦᱚᱸ ᱵᱟᱝ ᱠᱚ ᱥᱟᱵ ᱟᱠᱟᱫᱮᱭᱟ ᱟᱨ ᱪᱟᱨᱡᱽ ᱥᱤᱴ ᱨᱮᱦᱚᱸ ᱚᱥᱯᱚᱥᱴᱚ ᱦᱮᱱᱟᱭ ᱛᱮ ᱫᱟᱭᱤᱛᱛᱚ ᱨᱮ ᱜᱟᱹᱯᱷᱞᱟᱹᱛᱤ ᱨᱮᱱᱟᱜ ᱞᱟᱹᱞᱤᱥ ᱛᱮ ᱱᱚᱣᱟ ᱢᱟᱢᱞᱟ ᱨᱮᱱ ᱛᱚᱫᱚᱱᱛᱚᱠᱟᱨᱤ ᱚᱯᱷᱤᱥᱟᱨ ᱥᱟᱥᱥᱚᱛᱚ ᱵᱚᱱᱫᱳᱯᱟᱫᱽᱫᱷᱟᱭ ᱵᱤᱨᱩᱫᱽ ᱨᱮᱦᱚᱸ ᱯᱚᱱᱛᱷᱟ ᱥᱮ ᱯᱚᱫᱚᱠᱷᱮᱯ ᱦᱟᱛᱟᱣ ᱢᱮᱱ ᱟᱠᱟᱱᱟ᱾ ᱫᱟᱨᱟᱠᱟᱱ 10 ᱢᱟᱦᱟ ᱢᱩᱫᱽᱨᱮ ᱯᱚᱱᱚᱛ ᱯᱩᱞᱤᱥ ᱨᱮᱱ ᱢᱟᱦᱟᱜᱟᱹᱞᱤᱢᱟᱱ ᱱᱚᱣᱟ ᱵᱤᱥᱚᱭ ᱛᱮ ᱨᱤᱯᱳᱨᱴ ᱡᱚᱢᱟ ᱮᱢᱚᱜ ᱦᱩᱭᱩᱜ ᱛᱟᱭᱟ ᱢᱮᱱᱛᱮ ᱠᱷᱚᱵᱚᱨ᱾ ᱵᱟᱝᱞᱟᱫᱮᱥ ᱫᱤᱥᱚᱢ ᱨᱮ ᱦᱟᱢ ᱨᱮᱱᱟᱜ ᱚᱨᱥᱚᱝ ᱵᱟᱹᱲᱛᱤ ᱪᱟᱞᱟᱜ ᱠᱟᱱᱟ᱾ ᱦᱚᱞᱟ ᱫᱷᱟᱹᱵᱤᱡ ᱛᱮ ᱱᱚᱣᱟ ᱨᱳᱜᱽ ᱛᱮ ᱟᱨᱦᱚᱸ ᱮᱭᱟᱭ ᱡᱚᱱᱟ ᱜᱤᱫᱽᱨᱟᱹ ᱠᱚ ᱜᱚᱡ ᱠᱟᱱᱛᱮ ᱜᱚᱡ ᱞᱮᱠᱷᱟ ᱵᱟᱹᱲᱛᱤ ᱠᱟᱛᱮ ᱦᱩᱭ ᱠᱟᱱᱟ 601᱾ ᱚᱱᱟ ᱫᱤᱥᱚᱢ ᱨᱮᱱ ᱥᱟᱥᱛᱷᱚ ᱯᱚᱨᱤᱥᱮᱵᱟ ᱢᱚᱦᱟᱱᱤᱨᱫᱮᱥᱚᱠ ᱫᱚᱯᱛᱚᱨᱟᱜ ᱯᱟᱦᱴᱟ ᱠᱷᱚᱱ ᱥᱚᱫᱚᱨ ᱟᱠᱟᱱᱟ᱾ ᱜᱚᱴᱟ ᱫᱤᱥᱚᱢ ᱨᱮ ᱱᱚᱣᱟ ᱱᱟᱣᱟ ᱠᱟᱨᱛᱮ 1210 ᱜᱚᱴᱟᱝ ᱥᱚᱝᱠᱨᱚᱢᱚᱱ ᱨᱮᱱᱟᱜ ᱠᱷᱚᱵᱚᱨ ᱧᱟᱢ ᱟᱠᱟᱱᱟ᱾ ᱜᱩᱨ ᱮᱱᱟᱭ ᱧᱩᱢ ᱩᱨᱩᱢ ᱥᱟᱱᱛᱟᱞᱤ ᱥᱟᱦᱤᱛᱛᱤᱠ ᱯᱚᱫᱽᱢᱚᱥᱨᱤ ᱦᱟᱢᱮᱴᱟᱱ ᱨᱚᱵᱤᱞᱟᱞ ᱴᱩᱰᱩ᱾ ᱩᱢᱮᱨ ᱦᱩᱭ ᱞᱮᱱ ᱛᱟᱭᱟ 77 ᱥᱮᱨᱢᱟ᱾ ᱵᱮᱥ ᱠᱤᱪᱷᱩ ᱫᱤᱱ ᱫᱷᱩᱨᱤᱭᱟᱹ ᱩᱱᱤ ᱫᱚ ᱚᱥᱩᱥᱛᱷᱚᱭ ᱛᱟᱦᱮᱸ ᱠᱟᱱᱟ᱾ ᱠᱚᱞᱞᱟᱱᱤ ᱮᱢᱥ ᱦᱟᱥᱯᱟᱛᱟᱞ ᱨᱮ, ᱵᱟᱨᱟᱥᱟᱛ ᱨᱮ ᱢᱤᱫᱴᱟᱝ ᱵᱮᱥᱚᱨᱠᱟᱨᱤ ᱦᱟᱥᱯᱟᱛᱟᱞ ᱨᱮ, ᱚᱸᱰᱮ ᱜᱮ ᱛᱮᱦᱮᱧ ᱥᱮᱛᱟᱜ ᱥᱮᱫ ᱛᱮᱭ ᱜᱩᱨ ᱮᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱴᱷᱟᱠᱩᱨᱫᱟᱥ ᱦᱟᱸᱥᱫᱟ ᱫᱚᱝ ᱥᱮᱨᱮᱧ᱾ ᱪᱮᱛᱟᱱ ᱥᱮᱱᱮ ᱨᱤᱢᱤᱞ ᱠᱮᱫᱟ, ᱱᱟᱦᱨᱟ ᱜᱮ ᱵᱟᱨᱰᱩ ᱨᱟᱠᱟᱵ ᱮᱱᱟ, ᱱᱟᱦᱨᱟ ᱜᱮ ᱵᱟᱨᱰᱩ ᱨᱟᱠᱟᱵ ᱮᱱᱟ᱾ ᱪᱮᱛᱟᱱ ᱥᱮᱱᱮ ᱨᱤᱢᱤᱞ ᱠᱮᱫᱟ, ᱱᱟᱦᱨᱟ ᱜᱮ ᱵᱟᱨᱰᱩ ᱨᱟᱠᱟᱵ ᱮᱱᱟ, ᱱᱟᱦᱨᱟ ᱜᱮ ᱵᱟᱨᱰᱩ ᱨᱟᱠᱟᱵ ᱮᱱᱟ᱾ ᱛᱟᱨᱟᱢ ᱵᱟᱨᱰᱩ ᱫᱚᱠᱚ ᱵᱟᱝ ᱠᱟᱱᱟ ᱛᱚᱣᱟ ᱫᱟᱨᱮ ᱵᱟᱹᱵᱩ, ᱛᱟᱨᱟᱢ ᱵᱟᱨᱰᱩ ᱫᱚᱠᱚ ᱵᱟᱝ ᱠᱟᱱᱟ ᱛᱚᱣᱟ ᱫᱟᱨᱮ ᱵᱟᱹᱵᱩ, ᱱᱟᱲᱟ ᱠᱮᱫᱟ ᱯᱩᱲᱤᱭᱟᱹ ᱥᱤᱸᱫᱩᱨ, ᱯᱩᱲᱤᱭᱟᱹ ᱥᱤᱸᱫᱩᱨ, ᱵᱟᱹᱵᱩᱭ ᱱᱟᱲᱟ ᱠᱮᱫᱟ ᱯᱩᱲᱤᱭᱟᱹ ᱥᱤᱸᱫᱩᱨ᱾ ᱥᱟᱱᱮ ᱨᱤᱢᱤᱞ ᱠᱮᱫᱟ, ᱱᱟᱨᱟᱜᱮ ᱵᱟᱨᱰᱩ ᱨᱟᱠᱟᱵ ᱮᱱᱟ, ᱱᱟᱨᱟᱜᱮ ᱵᱟᱨᱰᱩ ᱨᱟᱠᱟᱵ ᱠᱮᱫᱟ᱾ ᱥᱟᱱᱮ ᱨᱤᱢᱤᱞ ᱠᱮᱫᱟ, ᱱᱟᱨᱟᱜᱮ ᱵᱟᱨᱰᱩᱭ ᱨᱟᱠᱟᱵ ᱠᱮᱫᱟ, ᱱᱟᱨᱟᱜᱮ ᱵᱟᱨᱰᱩᱭ ᱨᱟᱠᱟᱵ ᱠᱮᱫᱟ᱾ ᱟᱨᱟᱜ ᱵᱟᱨᱰᱩ ᱫᱚ ᱜᱚ ᱛᱚᱣᱟ ᱫᱟᱨᱮ ᱵᱟᱝ ᱠᱟᱱᱟ, ᱵᱟᱹᱵᱩᱭ ᱱᱟᱲᱟ ᱠᱮᱫᱟ ᱯᱩᱲᱭᱟᱹ ᱥᱤᱸᱫᱩᱨ, ᱯᱩᱲᱭᱟᱹ ᱥᱤᱸᱫᱩᱨ, ᱵᱟᱹᱵᱩᱭ ᱱᱟᱲᱟ ᱠᱮᱫᱟ ᱯᱩᱲᱭᱟᱹ ᱥᱤᱸᱫᱩᱨ᱾ ᱱᱟᱨᱟᱜ ᱵᱟᱨᱰᱩ ᱫᱚ ᱜᱚ ᱵᱟᱝ ᱠᱟᱱᱟ ᱛᱚᱣᱟ ᱫᱟᱨᱮ, ᱵᱟᱹᱵᱩᱭ ᱱᱟᱲᱟ ᱠᱮᱫᱟ ᱯᱩᱲᱭᱟᱹ ᱥᱤᱸᱫᱩᱨ, ᱯᱩᱲᱭᱟᱹ ᱥᱤᱸᱫᱩᱨ, ᱵᱟᱹᱵᱩᱭ ᱱᱟᱲᱟ ᱠᱮᱫᱟ ᱯᱩᱲᱭᱟᱹ ᱥᱤᱸᱫᱩᱨ᱾ ᱪᱮᱛᱟᱱ ᱥᱮᱱᱮ ᱨᱤᱢᱤᱞ ᱠᱮᱫᱟ, ᱱᱟᱨᱟᱜᱮ ᱵᱟᱨᱰᱩᱭ ᱨᱟᱠᱟᱵ ᱠᱮᱫᱟ, ᱱᱟᱨᱟᱜᱮ ᱵᱟᱨᱰᱩᱭ ᱨᱟᱠᱟᱵ ᱠᱮᱫᱟ᱾ ᱴᱷᱟᱠᱩᱨᱫᱟᱥ ᱦᱟᱸᱥᱫᱟ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱱᱤᱛᱚᱜ ᱟᱸᱡᱚᱢ ᱛᱟᱵᱚᱱ ᱯᱮ ᱧᱩᱛᱩᱢᱟᱱ ᱚᱱᱚᱞᱤᱭᱟᱹ, ᱚᱱᱚᱬᱦᱤᱭᱟᱹ ᱜᱚᱢᱚᱥᱛᱟ ᱯᱨᱚᱥᱟᱫᱽ ᱥᱚᱨᱮᱱ ᱵᱟᱵᱚᱫ ᱛᱮ ᱜᱟᱞᱢᱟᱨᱟᱣ ᱨᱮᱭᱟᱜ ᱛᱮᱥᱟᱨ ᱦᱟᱹᱴᱤᱧ᱾ ᱱᱚᱣᱟ ᱨᱮᱫᱚ ᱠᱚ ᱥᱮᱞᱮᱫ ᱟᱠᱟᱱᱟ ᱠᱚᱞᱮᱱᱫᱨᱚᱱᱟᱛᱷ ᱢᱟᱱᱰᱤ, ᱚᱱᱚᱞ ᱦᱮᱢᱵᱽᱨᱚᱢ ᱟᱨ ᱥᱩᱫᱩᱞᱟᱞ ᱥᱚᱨᱮᱱ᱾ ᱟᱹᱰᱤ ᱧᱩᱛᱩᱢᱟᱱ ᱚᱱᱚᱞᱤᱭᱟᱹ, ᱚᱱᱚᱬᱦᱤᱭᱟᱹ, ᱥᱚᱢᱟᱡᱽ ᱠᱟᱹᱢᱤᱭᱟᱹ, ᱥᱚᱢᱟᱡᱽ ᱥᱩᱥᱟᱹᱨᱤᱭᱟᱹ ᱟᱨ ᱟᱹᱜᱩᱣᱟᱹᱱ ᱞᱮᱠᱟᱛᱮ ᱵᱟᱰᱟᱭ ᱟᱠᱟᱱ ᱢᱟᱱᱚᱛᱟᱱ ᱜᱚᱢᱚᱥᱛᱟ ᱯᱨᱚᱥᱟᱫᱽ ᱥᱚᱨᱮᱱ ᱵᱟᱵᱚᱫ ᱛᱮᱱᱟᱜ ᱜᱟᱞᱢᱟᱨᱟᱣ ᱯᱮ ᱟᱸᱡᱚᱢ ᱟᱠᱟᱫᱼᱟ᱾ ᱱᱤᱭᱟᱹ ᱢᱟᱲᱟᱝ ᱵᱟᱨᱭᱟ ᱦᱤᱸᱥ ᱛᱮ ᱱᱤᱭᱟᱹ ᱜᱟᱞᱢᱟᱨᱟᱣ ᱩᱪᱷᱟᱹᱱ ᱟᱠᱟᱱ ᱛᱟᱦᱮᱸᱫ᱾ ᱱᱤᱭᱟᱹ ᱵᱟᱵᱚᱛ ᱛᱮᱠᱤᱱ ᱜᱟᱞᱢᱟᱨᱟᱣ ᱟᱠᱟᱫ ᱛᱟᱦᱮᱸᱫ ᱢᱟᱱᱚᱛᱟᱱ ᱠᱚᱞᱮᱱᱫᱨᱚᱱᱟᱛᱷ ᱢᱟᱱᱰᱤ ᱟᱨ ᱚᱱᱚᱞ ᱦᱮᱢᱵᱨᱚᱢ᱾ ᱱᱩᱠᱤᱱ ᱵᱟᱱᱟ ᱦᱚᱲ ᱜᱮ ᱟᱹᱰᱤ ᱥᱩᱨ ᱠᱷᱚᱱ ᱢᱟᱱᱚᱛᱟᱱ ᱜᱳᱢᱚᱥᱛᱟ ᱯᱨᱚᱥᱟᱫᱽ ᱥᱚᱨᱮᱱ ᱫᱚ ᱚᱠᱟ ᱞᱮᱠᱟ ᱠᱤᱱ ᱧᱮᱞ ᱟᱠᱟᱫᱮ ᱛᱟᱦᱮᱸᱫ, ᱚᱠᱟ ᱞᱮᱠᱟ ᱠᱤᱱ ᱵᱩᱡᱽ ᱟᱠᱟᱫᱮ ᱛᱟᱦᱮᱸᱫ, ᱢᱟᱹᱱᱢᱤ ᱦᱤᱥᱟᱹᱵ ᱛᱮ, ᱟᱹᱜᱩᱣᱟᱹᱱ ᱦᱤᱥᱟᱹᱵ ᱛᱮ, ᱚᱱᱚᱞᱤᱭᱟᱹ ᱞᱮᱠᱟᱛᱮ ᱟᱭᱟᱜ ᱚᱠᱟ ᱚᱠᱟ ᱜᱩᱱ ᱠᱚ ᱚᱠᱟ ᱞᱮᱠᱟ ᱛᱟᱦᱮᱸ ᱠᱟᱱᱟ, ᱚᱠᱟ ᱞᱮᱠᱟ ᱠᱤᱱ ᱯᱚᱨᱚᱠ ᱟᱠᱟᱫ ᱛᱟᱦᱮᱸᱫ, ᱤᱱᱟᱹ ᱠᱚ ᱵᱷᱮᱭᱟᱱ ᱟᱛᱮ ᱜᱮ ᱱᱤᱭᱟᱹ ᱢᱟᱲᱟᱝ ᱛᱮᱱᱟᱜ ᱜᱟᱞᱢᱟᱨᱟᱣ ᱠᱚ ᱩᱪᱷᱟᱹᱱ ᱠᱟᱱ ᱛᱟᱦᱮᱸᱫ᱾ ᱵᱟᱨ ᱦᱤᱸᱥ ᱨᱮ ᱜᱟᱞᱢᱟᱨᱟᱣ ᱯᱮ ᱟᱸᱡᱚᱢ ᱟᱠᱟᱫᱼᱟ᱾ ᱛᱮᱦᱮᱧ ᱫᱚ ᱠᱟᱱᱟ ᱤᱱᱟᱹ ᱜᱟᱞᱢᱟᱨᱟᱣ ᱨᱮᱱᱟᱜ ᱜᱮ ᱛᱮᱥᱟᱨᱟᱜ, ᱢᱮᱱᱮᱠ ᱢᱩᱪᱟᱹᱫ ᱦᱟᱹᱴᱤᱧ᱾ ᱛᱮᱦᱮᱧ ᱦᱚᱸ ᱥᱮᱴᱮᱨ ᱢᱮᱱᱟᱜ ᱟᱠᱟᱫ ᱠᱤᱱᱟᱹ ᱢᱟᱱᱚᱛᱟᱱ ᱚᱱᱚᱞ ᱦᱮᱢᱵᱨᱚᱢ ᱟᱨ ᱢᱟᱱᱚᱛᱟᱱ ᱠᱚᱞᱮᱱᱫᱨᱚᱱᱟᱛᱷ ᱢᱟᱱᱰᱤ᱾ ᱢᱟᱱᱰᱤ ᱜᱚᱢᱠᱮ ᱫᱚ ᱥᱤᱞᱤ ᱯᱟᱛᱷᱟᱢ ᱨᱮ ᱥᱤᱨᱟᱹ ᱥᱟᱥᱟᱯᱲᱟᱣᱤᱡ ᱠᱟᱱᱟᱭ, ᱧᱩᱢ ᱩᱨᱩᱢ ᱚᱱᱚᱞᱤᱭᱟᱹ ᱚᱱᱚᱬᱦᱤᱭᱟᱹ ᱠᱟᱱᱟᱭ᱾ ᱚᱱᱠᱟᱜᱮ ᱚᱱᱚᱞ ᱦᱮᱢᱵᱨᱚᱢ ᱜᱚᱢᱠᱮ ᱫᱚ ᱛᱮᱛᱨᱮ ᱯᱟᱛᱷᱟᱢ ᱨᱮᱱ ᱡᱚᱜᱽ ᱥᱟᱥᱟᱯᱲᱟᱣᱤᱡ ᱞᱮᱠᱟᱛᱮ ᱠᱟᱹᱢᱤ ᱠᱟᱱᱟ᱾ ᱥᱟᱶᱦᱮᱫ ᱪᱟᱨᱪᱟ ᱥᱟᱶ ᱟᱹᱰᱤ ᱫᱤᱱ ᱞᱮᱛᱟᱲ ᱜᱮ ᱫᱷᱩᱨᱟᱹᱣ ᱢᱮᱱᱟᱜ ᱟᱠᱟᱫᱮᱭᱟ᱾ ᱢᱟ, ᱛᱮᱦᱮᱧᱟᱜ ᱱᱤᱭᱟᱹ ᱛᱮᱥᱟᱨ ᱦᱤᱸᱥ ᱨᱮᱱᱟᱜ ᱜᱟᱞᱢᱟᱨᱟᱣ ᱨᱮᱦᱚᱸ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱟᱵᱮᱱ ᱵᱟᱱᱟ ᱦᱚᱲ ᱜᱮ ᱟᱨᱦᱚᱸ ᱢᱤᱫ ᱫᱷᱟᱣ ᱥᱟᱹᱜᱩᱱ ᱫᱟᱨᱟᱢ ᱥᱟᱶᱛᱮ ᱡᱚᱦᱟᱨ᱾ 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 ᱢᱟᱲᱟᱝᱟᱜ ᱦᱤᱸᱥ ᱠᱚᱨᱮ ᱟᱡᱟᱜ ᱨᱟᱡᱽᱟᱹᱨᱤ ᱨᱮᱱᱟᱜ ᱠᱟᱹᱢᱤ ᱠᱚ ᱵᱟᱵᱚᱫ ᱛᱮ, ᱟᱭᱟᱜ ᱪᱚᱨᱤᱛ ᱨᱮ ᱚᱠᱟ ᱞᱮᱠᱟ ᱯᱨᱚᱛᱤᱵᱟᱫᱤ ᱢᱤᱫᱴᱮᱱ ᱜᱩᱱ ᱛᱟᱦᱮᱸ ᱠᱟᱱ ᱛᱟᱭᱟ, ᱤᱱᱟᱹ ᱠᱚᱵᱮᱱ ᱞᱟᱹᱭ ᱟᱠᱟᱫᱼᱟ᱾ ᱚᱱᱚᱞᱤᱭᱟᱹ ᱦᱤᱥᱟᱹᱵ ᱛᱮ ᱟᱭᱟᱜ ᱪᱮᱫ ᱜᱩᱱ ᱛᱟᱦᱮᱸ ᱠᱟᱱᱟ, ᱤᱱᱟᱹ ᱠᱚᱵᱮᱱ ᱞᱟᱹᱭ ᱥᱟᱸᱜᱮ ᱟᱠᱟᱫ ᱛᱟᱵᱚᱱᱟ᱾ ᱛᱚᱵᱮ ᱞᱟᱹᱭᱟᱹᱜᱚᱜᱼᱟ ᱡᱮ ᱢᱤᱫ ᱦᱚᱲ ᱩᱱᱤ ᱢᱟᱹᱱᱢᱤ ᱞᱮᱠᱟᱛᱮ ᱟᱭᱟᱜ ᱡᱟᱦᱟᱸ ᱠᱚ ᱜᱩᱱ ᱛᱟᱦᱮᱱ ᱛᱟᱭ, ᱠᱟᱹᱴᱤᱡ ᱠᱷᱚᱱᱟᱜ ᱜᱮ ᱤᱱᱟᱹ ᱠᱚᱨᱮᱱᱟᱜ ᱡᱷᱟᱞᱟᱠ ᱫᱚ ᱧᱮᱞ ᱧᱟᱢᱚᱜᱚᱜᱼᱟ᱾ ᱢᱤᱫᱴᱮᱱ ᱢᱟᱹᱱᱢᱤᱭ ᱛᱮᱭᱟᱨᱚᱜᱼᱟ ᱠᱟᱹᱴᱤᱡ ᱠᱷᱚᱱᱟᱜ ᱜᱮ᱾ ᱟᱫᱚ ᱚᱱᱚᱞ ᱦᱮᱢᱵᱨᱚᱢ ᱜᱚᱢᱠᱮ, ᱟᱭᱟᱜ ᱠᱟᱹᱴᱤᱡ ᱵᱤᱫᱟᱹᱞ ᱨᱮᱱᱟᱜ ᱜᱷᱚᱴᱚᱱᱟ ᱠᱚ, ᱟᱭᱟᱜ ᱜᱤᱫᱽᱨᱟᱹ ᱩᱢᱮᱨ ᱨᱮᱱᱟᱜ ᱚᱱᱠᱟᱱᱟᱜ ᱡᱟᱦᱟᱱᱟᱜ ᱜᱷᱚᱴᱚᱱ ᱞᱟᱹᱭ ᱞᱮᱠᱟᱱᱟᱜ ᱡᱩᱫᱤ ᱫᱤᱥᱟᱹ ᱢᱮᱱᱟᱜ ᱠᱷᱟᱱ, ᱡᱩᱫᱤᱢ ᱵᱟᱰᱟᱭ ᱟᱠᱟᱫ ᱠᱷᱟᱡ, ᱢᱟᱥᱮ ᱞᱟᱹᱭ ᱛᱟᱵᱚᱱ ᱢᱮ᱾ ᱥᱤᱨᱤᱥᱜᱚᱲᱟ ᱥᱠᱩᱞ ᱨᱮᱱᱟᱜ ᱠᱟᱛᱷᱟ᱾ ᱚᱸᱰᱮ ᱜᱮᱠᱚ ᱛᱟᱦᱮᱱᱟ, ᱦᱳᱥᱴᱮᱞ ᱨᱮᱭ ᱛᱟᱦᱮᱱ ᱠᱟᱱ ᱛᱟᱦᱮᱸᱫ᱾ ᱦᱮᱸ᱾ ᱜᱤᱫᱽᱨᱟᱹ ᱩᱢᱮᱨ ᱠᱚᱨᱮᱱᱟᱜ ᱠᱟᱛᱷᱟ ᱡᱩᱫᱤ ᱞᱟᱹᱭ ᱞᱮᱠᱷᱟᱱ ᱢᱟᱛᱚ ᱞᱟᱸᱫᱟ ᱦᱚᱸ ᱥᱟᱱᱟ ᱢᱮᱭᱟ ᱟᱨ ᱫᱤᱞ ᱦᱚᱸ ᱧᱟᱢᱚᱜᱼᱟ᱾ ᱦᱮᱸ᱾ ᱫᱤᱞ ᱦᱚᱸ ᱧᱟᱢᱚᱜᱼᱟ᱾ ᱧᱟᱢᱚᱜᱼᱟ᱾ ᱱᱚᱜᱼᱚ ᱱᱚᱣᱟ ᱠᱟᱛᱷᱟ ᱢᱮᱱᱟᱜᱼᱟ᱾ ᱟᱫᱚ ᱡᱟᱦᱟᱸᱭᱮ ᱤᱥᱤᱱ ᱛᱟᱠᱚᱣᱟ, ᱩᱱᱤ ᱫᱚ ᱵᱟᱢᱲᱮ ᱠᱟᱱᱟᱭ᱾ ᱥᱤᱨᱤᱥᱜᱚᱲᱟ ᱥᱠᱩᱞ ᱨᱮᱱᱟᱜ ᱠᱟᱛᱷᱟ᱾ ᱚᱸᱰᱮ ᱜᱮᱠᱚ ᱛᱟᱦᱮᱱᱟ᱾ ᱠᱩᱧ ᱵᱩᱴᱟᱹᱨᱮ ᱛᱩᱯᱩᱱ ᱞᱟᱹᱜᱤᱫ ᱛᱮ ᱴᱩᱠᱩᱡ ᱨᱮ ᱫᱟᱜ ᱮ ᱫᱚᱦᱚ ᱠᱟᱫᱟ᱾ ᱛᱚ ᱜᱚᱢᱚᱥᱛᱟ ᱵᱟᱹᱵᱩ ᱫᱚ ᱚᱠᱟ ᱠᱷᱚᱱ ᱦᱮᱡ ᱠᱟᱛᱮ ᱚᱠᱟ ᱞᱮᱠᱟᱨᱮ ᱡᱟᱸᱜᱟ ᱟᱹᱨᱩᱵᱚᱜ ᱥᱚᱢᱚᱭ ᱩᱱᱤᱭᱟᱜ ᱴᱩᱠᱩᱡ ᱮ ᱡᱚᱴᱮᱫ ᱠᱟᱹᱭᱟᱫᱟ᱾ ᱟᱫᱚ ᱩᱱᱤ ᱵᱟᱢᱲᱮ ᱫᱚ ᱫᱚᱢᱮ ᱮᱜᱮᱨ, ᱫᱚᱢᱮ ᱮᱜᱮᱨ, ᱡᱟᱪᱪᱷᱮ ᱛᱟᱭᱮ ᱮᱜᱮᱨ ᱠᱮᱫᱮᱭᱟ᱾ ᱟᱨ ᱪᱮᱫ ᱮ ᱢᱮᱛᱟᱭ ᱠᱟᱱᱟ, "দেখবে, পোজটা ছুঁয়ে এখন অভিশাপ দিয়ে দেবো।" ᱜᱚᱢᱚᱥᱛᱟ ᱵᱟᱹᱵᱩ ᱚᱱᱟ ᱵᱤᱫᱟᱹᱞ ᱨᱮᱜᱮ ᱚᱠᱟ ᱞᱮᱠᱟᱭ ᱛᱟᱦᱮᱸ ᱠᱟᱱᱟ, ᱢᱮᱱᱫᱟᱭ, "ᱤᱧᱟᱹᱜ ᱦᱚᱸ ᱰᱚᱨᱟ ᱢᱮᱱᱟᱜ ᱛᱤᱧᱟᱹ᱾ ᱰᱚᱨᱟ ᱥᱟᱵ ᱠᱟᱛᱮᱫ ᱤᱧ ᱦᱚᱸ ᱦᱟᱸᱜ ᱤᱧ ᱡᱚᱠᱷᱚᱱᱤᱧ ᱨᱚᱲ ᱜᱚᱫ ᱠᱟᱜᱼᱟ ᱵᱟᱝ, ᱢᱟ ᱟᱫᱚᱢ ᱪᱤᱠᱟᱹᱭᱟ?" ᱮᱱᱠᱷᱟᱱ ᱱᱚᱣᱟ ᱫᱚ ᱵᱟᱰᱟᱭᱚᱜ ᱠᱟᱱᱟ ᱡᱮ ᱜᱤᱫᱽᱨᱟᱹ ᱵᱤᱫᱟᱹᱞ ᱠᱷᱚᱱᱟᱜ ᱜᱮ ᱟᱭᱟᱜ ᱡᱟᱦᱟᱸ ᱨᱚᱲ ᱡᱟᱸᱜᱮ ᱨᱮᱱᱟᱜ ᱡᱟᱦᱟᱸ ᱥᱟᱦᱚᱥ, ᱵᱟᱹᱲᱤᱡᱟᱜ ᱡᱟᱸᱜᱮ ᱨᱮᱱᱟᱜ ᱡᱟᱦᱟᱸ ᱢᱚᱱ ᱥᱩᱵᱟᱹ, ᱤᱱᱟᱹ ᱨᱮᱱᱟᱜ ᱜᱮ ᱥᱚᱱᱚᱛᱚᱨ ᱠᱟᱱᱟ᱾ ᱵᱚᱛᱚᱨ ᱢᱮᱱᱛᱮ ᱡᱤᱭᱚᱱ ᱨᱮᱜᱮ ᱪᱮᱫ ᱦᱚᱸ ᱵᱟᱝ ᱛᱟᱦᱮᱸ ᱠᱟᱱ ᱛᱟᱭᱟ᱾ ᱱᱚᱜᱼᱚᱭ 2010 ᱦᱟᱹᱵᱤᱡ ᱱᱩᱠᱩ ᱠᱚ ᱦᱮᱡ ᱞᱮᱱᱟ ᱟᱛᱳ, ᱚᱱᱟ ᱮᱞᱟᱠᱟ ᱨᱮᱫᱚ ᱵᱤᱨ ᱦᱚᱲ ᱠᱚ ᱢᱮᱛᱟ ᱠᱚ ᱠᱟᱱ ᱛᱟᱦᱮᱸᱫ, ᱟᱨ ᱨᱟᱡᱽᱱᱤᱛᱤ ᱨᱮᱱᱟᱜ ᱵᱷᱟᱥᱟ ᱛᱮᱫᱚ ᱢᱟᱣ᱾ 2010 ᱨᱮᱱᱟᱜ 25 ᱰᱤᱥᱮᱢᱵᱚᱨ ᱡᱟᱨᱯᱟ ᱞᱮᱫᱮᱭᱟᱠᱚ ᱢᱟᱣ᱾ ᱪᱮᱫᱟᱜ ᱵᱟᱝᱢᱟ ᱤᱧ ᱠᱷᱚᱱ ᱟᱨᱦᱚᱸ ᱱᱟᱦᱟᱜ ᱵᱷᱟᱜᱮᱭ ᱞᱟᱹᱭ ᱫᱟᱲᱮᱭᱟᱜᱼᱟ᱾ ᱚᱱᱟ ᱵᱤᱨ ᱵᱩᱨᱩ ᱮᱠᱫᱚᱢ ᱨᱟᱭᱠᱟ ᱵᱩᱨᱩ ᱡᱟᱯᱟᱜ ᱚᱲᱟᱜ ᱛᱚ, ᱚᱱᱟ ᱠᱚᱨᱮ ᱫᱚ ᱫᱚᱢᱮ ᱠᱚ ᱛᱟᱦᱮᱸ ᱠᱟᱱᱟ᱾ ᱟᱫᱚ ᱩᱱᱠᱩᱣᱟᱜ ᱢᱤᱴᱤᱝ ᱨᱮ ᱥᱮᱱᱚᱜ ᱦᱩᱭᱩᱜᱼᱟ᱾ ᱟᱹᱭᱩᱵ ᱵᱮᱲᱟ ᱢᱤᱴᱤᱝ ᱠᱚ ᱫᱚᱦᱚᱭᱟ, ᱩᱱᱤ ᱫᱚ ᱵᱟᱭ ᱪᱟᱞᱟᱣ ᱟᱠᱟᱱᱟ᱾ ᱢᱤᱴᱤᱝ ᱨᱮ ᱵᱟᱭ ᱪᱟᱞᱟᱣ ᱟᱠᱟᱱ ᱠᱷᱟᱱ ᱮᱠᱫᱚᱢ 11-12 ᱡᱚᱱ ᱚᱱᱟ ᱥᱟᱯᱟᱵ ᱟᱛᱮᱫ ᱟᱠᱚᱣᱟᱜ, ᱩᱱᱠᱩᱣᱟᱜ ᱪᱮᱫ ᱠᱚ ᱥᱟᱯᱟᱵ ᱦᱮᱱᱟᱜ ᱛᱚ, ᱵᱟᱨ ᱫᱷᱟᱨᱮ ᱵᱟᱨᱭᱟ ᱠᱟᱛᱮᱫ ᱥᱟᱯᱟᱵ ᱦᱮᱱᱟᱜ ᱛᱟᱠᱚᱣᱟ ᱟᱨ ᱠᱚ ᱦᱮᱡ ᱟᱠᱟᱱᱟ ᱜᱚᱢᱚᱥᱛᱟ ᱵᱟᱹᱵᱩᱣᱟᱜ ᱚᱲᱟᱜ, ᱡᱟᱨᱯᱟᱣ ᱟᱠᱟᱫᱮᱭᱟ ᱠᱚ᱾ ᱪᱮᱫᱟᱜ ᱢᱤᱴᱤᱝ ᱨᱮ ᱵᱟᱢ ᱥᱮᱱ ᱟᱠᱟᱱᱟ? ᱡᱚᱛᱚ ᱦᱚᱲ ᱠᱚ ᱪᱟᱞᱟᱜ ᱠᱟᱱᱟ ᱢᱤᱴᱤᱝ ᱨᱮ ᱟᱨ ᱟᱯᱮ ᱜᱮ ᱵᱟᱯᱮ ᱥᱮᱱ ᱟᱠᱟᱱᱟ᱾ ᱪᱮᱫᱟᱜ? ᱟᱞᱮ ᱫᱚ ᱦᱚᱲᱟᱜ ᱵᱷᱟᱹᱞᱟᱹᱭ ᱞᱟᱹᱜᱤᱫ ᱞᱮ ᱦᱮᱡ ᱟᱠᱟᱱᱟ᱾ ᱟᱞᱮ ᱫᱚ ᱦᱚᱲᱟᱜ ᱵᱷᱟᱹᱞᱟᱹᱭ ᱞᱟᱹᱜᱤᱫ ᱞᱮ ᱦᱮᱡ ᱟᱠᱟᱱᱟ᱾ ᱧᱤᱫᱟᱹ ᱞᱮ ᱢᱤᱴᱤᱝ ᱮᱫᱟ᱾ ᱦᱮᱸ, ᱧᱤᱫᱟᱹ ᱞᱮ ᱢᱤᱴᱤᱝ ᱮᱫᱟ, ᱟᱯᱮ ᱦᱚᱸ ᱪᱟᱞᱟᱜ ᱦᱩᱭᱩᱜ ᱛᱟᱯᱮᱭᱟ᱾ ᱟᱫᱚ ᱡᱚᱵᱟᱵ ᱮ ᱮᱢᱟᱫ ᱠᱚ ᱛᱟᱦᱮᱱᱟ, ᱧᱤᱫᱟᱹ ᱦᱚᱸ ᱯᱮ ᱦᱮᱡ ᱟᱠᱟᱱᱟ, ᱧᱤᱫᱟᱹ ᱢᱟ ᱠᱩᱢᱵᱽᱲᱩ ᱰᱟᱠᱟᱛ ᱠᱚ ᱦᱤᱡᱩᱜ᱾ ᱟᱯᱮ ᱫᱚ ᱪᱤᱞᱤ, ᱪᱮᱫ ᱫᱚ ᱵᱷᱟᱹᱞᱟᱹᱭ ᱯᱮ ᱠᱟᱹᱢᱤᱭᱟ ᱦᱚᱲᱟᱜ ᱫᱚ? ᱟᱪᱪᱷᱟ᱾ ᱟᱫᱚ ᱱᱩᱱᱟᱹᱜ ᱥᱟᱦᱚᱥ ᱛᱟᱦᱮᱸ ᱠᱟᱱᱛᱮ ᱚᱱᱟ ᱠᱟᱛᱷᱟᱭ ᱢᱮᱱ ᱫᱟᱲᱮᱭᱟᱜ ᱠᱚᱣᱟ, ᱵᱟᱝᱠᱷᱟᱱ ᱟᱹᱰᱤ ᱠᱚᱥᱴᱚ ᱛᱮ ᱩᱱ ᱦᱚᱸ ᱵᱟᱧᱪᱟᱣ ᱠᱟᱱᱟᱭ᱾ ᱚᱱᱟ ᱫᱚ ᱛᱟᱦᱮᱸ ᱠᱟᱱᱟ 2010 ᱥᱟᱞ ᱨᱮᱭᱟᱜ 25 ᱡᱟᱱᱩᱣᱟᱨᱤ᱾ ᱟᱪᱪᱷᱟ᱾ ᱧᱤᱫᱟᱹ ᱥᱚᱢᱚᱭ᱾ ᱮᱱᱠᱷᱟᱱ ᱩᱱ ᱦᱚᱸ ᱟᱭᱟᱜ ᱡᱟᱦᱟᱸ ᱟᱫᱚᱨᱥᱚ, ᱤᱱᱟᱹ ᱨᱮᱫᱚ ᱩᱱᱤ ᱫᱚ ᱢᱤᱫ ᱜᱮ ᱛᱟᱦᱮᱸ ᱠᱟᱱᱟᱭ, ᱤᱱᱟᱹ ᱮᱠᱞᱟ ᱜᱮ ᱛᱟᱦᱮᱸ ᱠᱟᱱᱟᱭ᱾ ᱟᱨ ᱫᱚᱥᱟᱨ ᱦᱤᱞᱳᱜ ᱥᱮᱛᱟᱜ ᱨᱮ ᱯᱩᱞᱤᱥ ᱠᱚ ᱦᱮᱡ ᱮᱱᱟ, ᱩᱱᱠᱩ ᱫᱟᱹᱲ ᱠᱟᱛᱮ, ᱟᱨ ᱢᱤᱫ ᱵᱟᱨ ᱩᱱᱤ ᱟᱡᱨᱮᱱ ᱢᱤᱫᱴᱮᱱ ᱜᱤᱫᱽᱨᱟᱹ ᱠᱚ ᱫᱟᱞ ᱞᱮᱫᱮᱭᱟ ᱱᱟᱥᱮᱱᱟᱜ, ᱤᱱᱟᱹᱜᱮ, ᱵᱟᱝᱠᱷᱟᱱ ᱪᱮᱫ ᱦᱚᱸ ᱵᱟᱠᱚ ᱠᱷᱚᱛᱤ ᱦᱚᱴᱚ ᱠᱟᱫᱟ᱾ ᱫᱚᱥᱟᱨ ᱦᱤᱞᱳᱜ ᱥᱮᱛᱟᱜ ᱨᱮ ᱯᱩᱞᱤᱥ ᱠᱚ ᱦᱮᱡ ᱮᱱᱟ ᱵᱟᱱᱫᱷᱣᱟᱱ ᱠᱷᱚᱱ, ᱦᱮᱡ ᱠᱟᱛᱮ ᱠᱚ ᱢᱮᱛᱟᱭᱟ, "মাস্টার মশাই, আপনার বাড়িতে রাত্রে কারা এসেছিল?" "না তো, আমি তো জানি না, আমি তো কাউকে লালিশ করি নাই, নালিশ করি নাই, আপনাকে তো জানাইনি, কেউ আসে নাই।" ᱱᱚᱜᱼᱚ ᱱᱚᱝᱠᱟ ᱠᱟᱛᱷᱟᱭ ᱨᱚᱲᱟᱫ ᱠᱚ ᱛᱟᱦᱮᱱᱟ᱾ ᱯᱩᱞᱤᱥ ᱦᱮᱢᱚᱲ ᱢᱮ ᱠᱟᱛᱮ ᱠᱚ ᱨᱩᱣᱟᱹᱲ ᱟᱠᱟᱱᱟ᱾ ᱟᱨ ᱢᱤᱫᱴᱟᱝ ᱠᱟᱛᱷᱟᱭ ᱢᱮᱛᱟᱫ ᱠᱚ ᱛᱟᱦᱮᱸᱫ, ᱢᱮᱱᱫᱟᱭ, "ᱱᱚᱣᱟ ᱦᱚᱸᱛᱚ ᱟᱯᱮᱭᱟᱜ ᱢᱤᱫᱴᱟᱝ ᱨᱟᱡᱽᱱᱤᱛᱤ, ᱤᱧ ᱦᱚᱸ ᱢᱤᱫᱴᱟᱝ ᱨᱟᱡᱽᱱᱤᱛᱤ ᱨᱮᱱ ᱦᱚᱲ ᱠᱟᱹᱱᱟᱹᱧ᱾ ᱛᱚ ᱟᱯᱮ ᱡᱟᱦᱟᱸᱭ ᱵᱷᱟᱹᱞᱟᱹᱭ ᱨᱮᱱᱟᱜ ᱠᱟᱛᱷᱟ ᱯᱮ ᱞᱟᱹᱭ ᱮᱫᱟ, ᱛᱟᱭᱚᱢ ᱟᱠᱟᱱ ᱦᱚᱲ ᱠᱚ ᱩᱛᱱᱟᱹᱣ ᱨᱮᱱᱟᱜ ᱠᱟᱛᱷᱟ ᱯᱮ ᱞᱟᱹᱭ ᱮᱫᱟ, ᱡᱚᱠᱷᱚᱱ ᱵᱟᱭ ᱪᱟᱞᱟᱣ ᱞᱮᱱ ᱨᱮ ᱚᱱᱟ ᱨᱟᱭᱯᱷᱮᱞ ᱩᱫᱩᱜ ᱠᱟᱛᱮ ᱠᱚ ᱢᱮᱛᱟᱜ ᱠᱟᱱᱟ, "ᱧᱮᱞᱟᱢ, ᱜᱚᱡ ᱢᱮᱭᱟᱞᱮ᱾" ᱟᱫᱚ ᱢᱮᱱᱫᱟᱭ, "ᱤᱧ ᱜᱚᱡ ᱠᱟᱛᱮᱫ ᱠᱤ ᱟᱯᱮᱭᱟᱜ ᱠᱩᱠᱢᱩ ᱥᱟᱹᱨᱤᱜᱼᱟ? ᱤᱧ ᱜᱚᱡ ᱠᱟᱛᱮᱫ ᱡᱩᱫᱤ ᱟᱯᱮᱭᱟᱜ ᱵᱷᱟᱹᱞᱟᱹᱭ ᱦᱩᱭᱩᱜᱼᱟ, ᱟᱯᱮ ᱡᱟᱦᱟᱸ ᱠᱩᱠᱢᱩ ᱯᱮ ᱧᱮᱞᱮᱫ, ᱚᱱᱟ ᱡᱩᱫᱤ ᱥᱟᱹᱨᱤᱜᱼᱟ, ᱛᱟᱦᱞᱮ ᱢᱟ ᱠᱚᱲᱟᱢᱤᱧ ᱚᱰᱟᱣᱟᱫ ᱯᱮᱭᱟ, ᱜᱚᱡᱤᱧ ᱯᱮ᱾" ᱱᱚᱣᱟ ᱫᱚ ᱥᱟᱹᱨᱤᱜᱮ ᱱᱤᱛᱚᱜᱟᱜ ᱚᱠᱛᱚ ᱨᱮ ᱛᱤᱸᱜᱩ ᱠᱟᱛᱮᱫ, ᱡᱟᱦᱟᱸ ᱛᱤᱨᱮ ᱜᱳᱢᱚᱥᱛᱟ ᱯᱨᱚᱥᱟᱫᱽ ᱥᱚᱨᱮᱱ ᱵᱟᱹᱱᱩᱜ ᱟᱠᱟᱫᱮᱭᱟ, ᱟᱭᱟᱜ ᱠᱟᱹᱢᱤ ᱛᱟᱞᱟ ᱛᱮᱫᱚ ᱢᱮᱱᱟᱜ ᱟᱠᱟᱫᱮ ᱜᱮᱭᱟ᱾ ᱱᱤᱭᱟᱹ ᱠᱚᱫᱚ ᱟᱹᱰᱤ ᱜᱟᱹᱦᱤᱨ ᱵᱷᱟᱵᱽᱛᱮ ᱜᱩᱱᱟᱹᱱᱚᱜ ᱨᱮᱱᱟᱜ ᱠᱟᱛᱷᱟ ᱠᱟᱱᱟ᱾ ᱟᱪᱪᱷᱟ, ᱧᱮᱞᱚᱜᱚᱜ ᱠᱟᱱᱟ ᱡᱮ ᱜᱳᱢᱚᱥᱛᱟ ᱯᱨᱚᱥᱟᱫᱽ ᱥᱚᱨᱮᱱ ᱜᱚᱢᱠᱮ ᱫᱚ ᱟᱵᱚᱣᱟᱜ ᱟᱹᱰᱤ ᱟᱭᱢᱟ ᱜᱚᱱᱚᱴᱷᱚᱱ ᱥᱟᱞᱟᱜ ᱟᱡ ᱢᱟ ᱡᱚᱯᱲᱟᱣ ᱮ ᱛᱟᱦᱮᱸ ᱠᱟᱱ ᱜᱮ, ᱪᱚᱴ ᱯᱷᱮᱰ ᱡᱚᱯᱲᱟᱣ ᱢᱟᱭ ᱛᱟᱦᱮᱸ ᱠᱟᱱ ᱜᱮ, ᱤᱱᱟᱹ ᱥᱟᱶ ᱥᱟᱶᱛᱮ ᱟᱭᱟᱜ ᱠᱟᱹᱢᱤ ᱠᱚ ᱠᱷᱟᱹᱛᱤᱨ ᱛᱮ ᱟᱵᱚ ᱯᱟᱦᱴᱟ ᱥᱮᱫ ᱠᱷᱚᱱ, ᱟᱭᱢᱟ ᱞᱮᱠᱟᱱᱟᱜ ᱜᱚᱱᱚᱴᱷᱚᱱ ᱯᱟᱦᱴᱟ ᱥᱮᱫ ᱠᱷᱚᱱ ᱢᱟᱹᱱ ᱢᱟᱱᱚᱛ ᱦᱚᱸᱵᱚᱱ ᱥᱚᱫᱚᱨ ᱠᱟᱣᱫᱮᱭᱟ᱾ ᱵᱟᱝ ᱠᱟᱛᱮ ᱨᱮᱦᱚᱸ 18 ᱜᱚᱴᱟᱝ ᱥᱤᱨᱯᱟᱹ ᱠᱚᱭ ᱧᱟᱢ ᱟᱠᱟᱫ ᱛᱟᱦᱮᱱᱟ᱾ ᱯᱚᱪᱷᱤᱢ ᱵᱟᱝᱞᱟ ᱯᱚᱱᱚᱛ ᱥᱚᱨᱠᱟᱨᱟᱜ ᱡᱟᱹᱱᱤᱡ ᱠᱷᱟᱱ ᱜᱩᱱᱤᱡᱚᱱ ᱥᱤᱨᱯᱟᱹ ᱦᱚᱸᱠᱚ ᱚᱯᱷᱟᱨ ᱟᱫᱮ ᱛᱟᱦᱮᱸᱫ᱾ ᱚᱯᱷᱟᱨ ᱟᱫᱮ ᱛᱟᱦᱮᱱᱟᱠᱚ ᱵᱟᱨ ᱫᱷᱟᱣ, ᱵᱟᱨ ᱫᱷᱟᱣ, ᱢᱮᱱᱠᱷᱟᱱ ᱮ ᱨᱩᱣᱟᱹᱲ ᱟᱠᱟᱫᱟ ᱩᱱ ᱫᱚ ᱮᱛᱚᱦᱚᱵ ᱫᱚ᱾ ᱟᱪᱪᱷᱟ᱾ ᱛᱟᱭᱱᱚᱢ ᱛᱮ ᱟᱨᱚ ᱚᱲᱟᱜ ᱨᱮᱠᱚ ᱤᱫᱤ ᱦᱚᱴᱚ ᱟᱫᱮ ᱛᱟᱦᱮᱱᱟ ᱴᱷᱮᱱᱮ᱾ ᱟᱪᱪᱷᱟ, ᱱᱚᱜᱼᱚᱭ ᱡᱮ ᱨᱩᱣᱟᱹᱲ ᱞᱮᱫᱼᱟ, ᱨᱩᱣᱟᱹᱲ ᱟᱭᱟᱜ ᱫᱚ ᱪᱮᱫ, ᱚᱱᱟ ᱨᱮᱫᱚ ᱪᱮᱫ ᱦᱩᱫᱤᱥ ᱛᱟᱦᱮᱸ ᱠᱟᱱ ᱛᱟᱭᱟ? ᱨᱩᱣᱟᱹᱲ ᱨᱮᱱᱟᱜ ᱫᱚ ᱢᱤᱫᱴᱟᱝ ᱜᱮᱛᱟᱭ, ᱤᱧ ᱡᱟᱦᱟᱸ ᱟᱫᱚᱨᱥᱚ ᱞᱟᱹᱜᱤᱫ ᱤᱧ ᱞᱟᱹᱲᱦᱟᱹᱭ ᱠᱟᱱᱟ, ᱚᱱᱟ ᱠᱚ ᱠᱟᱹᱢᱤ ᱥᱚᱨᱠᱟᱨ ᱢᱤᱫᱴᱟᱝ ᱦᱚᱸ ᱵᱟᱭ ᱠᱟᱹᱢᱤᱭᱮᱫᱟ᱾ ᱛᱟᱦᱞᱮ ᱪᱮᱫ ᱞᱟᱹᱜᱤᱫ ᱤᱧ ᱫᱚ ᱚᱱᱟ ᱥᱤᱨᱳᱯᱟ ᱫᱚᱧ ᱟᱛᱟᱝᱟ? ᱴᱷᱤᱠ, ᱴᱷᱤᱠ᱾ ᱱᱚᱜᱼᱚ ᱱᱚᱣᱟ ᱜᱮ ᱩᱱᱤᱭᱟᱜ ᱨᱩᱣᱟᱹᱲ ᱨᱮᱱᱟᱜ ᱢᱩᱞ ᱡᱚᱥ ᱫᱚ ᱛᱟᱦᱮᱸ ᱠᱟᱱ ᱛᱟᱭᱟ᱾ ᱟᱪᱪᱷᱟ, ᱱᱤᱛᱚᱜᱟᱜ ᱚᱠᱛᱚ ᱨᱮ ᱡᱟᱦᱟᱸ ᱨᱮ ᱥᱤᱨᱯᱟᱹ ᱞᱟᱹᱜᱤᱫ ᱟᱹᱰᱤ ᱟᱭᱢᱟ ᱦᱚᱲ, ᱟᱹᱰᱤ ᱧᱩᱛᱩᱢᱟᱱ ᱦᱚᱲ ᱦᱚᱸ ᱡᱟᱦᱟᱸ ᱛᱤᱨᱮ ᱠᱚ ᱨᱮᱯᱮᱡᱚᱜ ᱠᱟᱱᱟ, ᱱᱚᱜᱼᱚ ᱱᱚᱝᱠᱟᱱᱟᱜ ᱢᱤᱫᱴᱮᱱ ᱠᱟᱛᱷᱟ ᱟᱸᱡᱚᱢᱚᱜ ᱠᱟᱱᱟ᱾ ᱥᱤᱨᱯᱟᱹ ᱠᱚ ᱵᱟᱵᱚᱫ ᱛᱮ ᱥᱚᱨᱮᱱ ᱜᱚᱢᱠᱮᱭᱟᱜ ᱫᱚ ᱪᱮᱫ ᱞᱮᱠᱟ ᱦᱩᱫᱤᱥ ᱛᱟᱦᱮᱸ ᱠᱟᱱ ᱛᱟᱭᱟ? ᱱᱚᱣᱟ ᱠᱷᱚᱱ ᱢᱟ ᱵᱟᱰᱟᱭᱚᱜ ᱠᱟᱱ ᱜᱮ ᱟᱭᱟᱜ ᱥᱴᱮᱱᱰ ᱯᱚᱭᱮᱱᱴ ᱪᱮᱫ ᱛᱟᱦᱮᱸ ᱠᱟᱱᱟ᱾ ᱟᱨ ᱱᱤᱭᱟᱹ ᱜᱮ ᱡᱩᱫᱤ ᱟᱨ ᱱᱟᱥᱮᱱᱟᱜ ᱵᱤᱪᱷᱱᱟᱹᱣ ᱥᱟᱺᱦᱤᱡ ᱮᱢ ᱞᱟᱹᱭᱟ᱾ ᱥᱩᱠᱞᱟᱞ ᱵᱟᱹᱵᱩ, ᱥᱤᱨᱯᱟᱹ ᱤᱫᱤ ᱠᱟᱛᱮ ᱫᱚ ᱥᱟᱨᱚᱫᱟ ᱵᱟᱹᱵᱩᱢ ᱢᱮᱱ, ᱜᱚᱢᱚᱥᱛᱟ ᱵᱟᱹᱵᱩᱢ ᱢᱮᱱ, ᱥᱮ ᱟᱞᱮ ᱚᱨᱟᱥᱚᱨᱟ ᱩᱱ ᱥᱚᱢᱚᱭ, ᱟᱞᱮ ᱫᱚ ᱩᱱᱠᱩ ᱠᱷᱚᱱ ᱦᱚᱸ ᱟᱹᱰᱤ ᱡᱩᱱᱤᱭᱟᱨ ᱧᱚᱜ ᱜᱮᱭᱟᱞᱮ᱾ ᱚᱸᱰᱮ ᱢᱚᱦᱟᱫᱮᱵ ᱵᱟᱹᱵᱩ ᱢᱮᱱᱟᱭᱟ, ᱤᱧ ᱢᱤᱱᱟᱹᱧᱟ, ᱵᱟᱞᱮᱥᱚᱨ ᱵᱟᱹᱵᱩ ᱢᱮᱱᱟᱭᱟ, ᱛᱤᱥ ᱦᱚᱸ ᱥᱤᱨᱯᱟᱹ ᱤᱫᱤ ᱠᱟᱛᱮ ᱫᱚ ᱚᱞ ᱵᱮᱞ ᱞᱟᱹᱜᱤᱫ ᱫᱚ ᱵᱟᱞᱮ ᱟᱬᱜᱚ ᱟᱠᱟᱱᱟ᱾ ᱜᱚᱢᱚᱥᱛᱟ ᱵᱟᱹᱵᱩ ᱢᱟ ᱵᱟᱝᱜᱮ, ᱩᱱᱤ ᱫᱚ ᱫᱤᱥᱚᱢ ᱦᱚᱲ ᱡᱩᱫᱤ ᱠᱚ ᱫᱤᱥᱟᱹ ᱵᱚᱱᱟ, ᱥᱟᱨᱦᱟᱣ ᱵᱚᱱᱟ ᱠᱚ, ᱚᱱᱟᱜᱮ ᱥᱤᱨᱯᱟᱹ ᱛᱚ ᱟᱵᱚᱣᱟᱜ ᱫᱚ᱾ ᱩᱱ ᱥᱟᱨᱚᱫᱟ ᱵᱟᱹᱵᱩ ᱟᱨ ᱜᱚᱢᱚᱥᱛᱟ ᱵᱟᱹᱵᱩᱣᱟᱜ ᱚᱱᱮ ᱚᱱᱟ ᱯᱟᱹᱛᱭᱟᱹᱣ ᱨᱮ ᱴᱮᱦᱟᱴ ᱠᱟᱛᱮᱫ ᱜᱮ ᱟᱞᱮ ᱦᱚᱸ ᱛᱮᱦᱮᱧ ᱢᱮᱱᱟᱜ ᱞᱮᱜᱮᱭᱟ ᱱᱤᱛ ᱦᱟᱹᱵᱤᱡ᱾ ᱚᱱᱟ ᱠᱚ ᱟᱸᱥ ᱫᱚ ᱵᱟᱹᱱᱩᱜ ᱛᱟᱞᱮᱭᱟ᱾ ᱤᱧᱮ ᱢᱮᱛᱟᱫᱤᱧ ᱛᱟᱦᱮᱸᱫ, ᱟᱹᱞᱤᱧ ᱛᱚ ᱜᱚᱲᱚᱢᱮᱭᱟ ᱥᱮ᱾ ᱦᱮᱸ᱾ ᱟᱫᱚ ᱩᱱᱨᱮ ᱜᱟᱞᱢᱟᱨᱟᱣ ᱜᱟᱞᱢᱟᱨᱟᱣ ᱛᱮᱜᱮ ᱟᱫᱚᱭ ᱢᱮᱛᱟᱫᱤᱧᱟ, "ᱥᱤᱨᱯᱟᱹ ᱫᱚᱢ ᱪᱤᱠᱟᱹᱭᱟ ᱦᱳ?" ᱢᱮᱱᱫᱟᱭ, "ᱥᱤᱨᱯᱟᱹ ᱧᱮᱞ ᱠᱟᱛᱮᱫ ᱤᱧ ᱫᱚ ᱚᱞᱚᱜ ᱤᱧ ᱮᱦᱚᱵ ᱟᱠᱟᱱᱟ᱾ ᱤᱧ ᱫᱚ ᱥᱤᱨᱯᱟᱹ ᱧᱮᱞ ᱠᱟᱛᱮᱫ ᱚᱞᱚᱜ ᱨᱮᱫᱚ ᱵᱟᱹᱧ ᱟᱬᱜᱚ ᱟᱠᱟᱱᱟ᱾ ᱠᱩᱥᱤᱭᱟᱜ ᱟᱹᱧ ᱱᱚᱣᱟ ᱠᱚ, ᱡᱤᱣᱤ ᱨᱟᱜᱽ ᱛᱤᱧᱟᱹ ᱦᱚᱲ ᱦᱚᱯᱚᱱᱟᱜ ᱥᱚᱢᱟᱡᱽ ᱧᱮᱞᱛᱮ, ᱦᱚᱲ ᱦᱚᱯᱚᱱᱟᱜ ᱫᱩᱠ ᱧᱮᱞᱛᱮ, ᱱᱚᱣᱟ ᱞᱟᱹᱜᱤᱫ ᱛᱮᱜᱮ ᱟᱨ ᱱᱚᱣᱟ ᱯᱟᱹᱨᱥᱤ ᱩᱛᱱᱟᱹᱣ ᱞᱟᱹᱜᱤᱫ ᱛᱮᱜᱮ ᱛᱚ ᱤᱧ ᱫᱚ ᱱᱚᱰᱮᱧ ᱟᱬᱜᱚ ᱟᱠᱟᱱᱟ᱾ ᱥᱤᱨᱯᱟᱹ ᱫᱚ ᱛᱤᱥ ᱠᱷᱚᱱ? ᱱᱚᱜᱼᱚᱭ ᱛᱚ 2003 ᱨᱮ ᱥᱟᱝᱵᱤᱫᱷᱟᱱᱤᱠ ᱥᱤᱠᱨᱤᱛᱤ ᱫᱚᱭ ᱧᱟᱢ ᱠᱮᱫᱟ, ᱚᱱᱟ ᱛᱟᱭᱚᱢ ᱠᱷᱚᱱ ᱜᱮᱛᱚ ᱱᱟᱦᱟᱜ ᱱᱚᱜᱼᱚᱭ ᱥᱤᱨᱯᱟᱹ ᱠᱚᱫᱚ ᱠᱚ ᱮᱢ ᱵᱟᱲᱟᱜ ᱠᱟᱱᱟ᱾" ᱟᱫᱚ ᱟᱨ ᱡᱩᱫᱤ ᱢᱮᱱᱫᱟ, ᱡᱩᱫᱤ ᱠᱚ ᱮᱢᱚᱜ ᱜᱮᱭᱟ, ᱚᱱᱟ ᱫᱚ ᱩᱱᱠᱩᱣᱟᱜ ᱠᱟᱹᱢᱤ, ᱤᱧ ᱫᱚ ᱥᱤᱨᱯᱟᱹ ᱞᱟᱹᱜᱤᱫ ᱟᱥ ᱦᱚᱸ ᱵᱟᱹᱱᱩᱜ ᱛᱤᱧᱟᱹ ᱟᱨ ᱠᱚᱠᱚᱭ ᱦᱚᱸ ᱵᱟᱹᱧ ᱪᱟᱞᱟᱜᱼᱟ, ᱧᱩᱛᱩᱢ ᱠᱚᱦᱚᱸ ᱵᱟᱹᱧ ᱵᱷᱮᱡᱟᱭ ᱛᱤᱧᱟᱹ᱾ ᱡᱟᱦᱟᱸᱭ ᱠᱚ ᱮᱢᱚᱜᱼᱟ, ᱤᱧᱟᱹᱜ ᱠᱟᱹᱢᱤ ᱠᱚ ᱠᱩᱥᱤᱭᱟᱜ ᱠᱷᱟᱱ, ᱚᱱᱟ ᱫᱚ ᱟᱠᱚᱣᱟᱜ ᱵᱤᱪᱟᱹᱨ᱾ ᱚᱱᱠᱟᱱᱟᱜ ᱡᱟᱹᱛᱤᱭᱟᱹᱨᱤ ᱛᱷᱚᱠ ᱨᱮᱱᱟᱜ ᱥᱤᱨᱯᱟᱹ ᱫᱚ ᱢᱟᱱᱚᱛᱟᱱ ᱜᱚᱢᱚᱥᱛᱟ ᱯᱨᱚᱥᱟᱫᱽ ᱥᱚᱨᱮᱱ ᱫᱚ ᱡᱟᱹᱱᱤᱡ ᱵᱟᱭ ᱧᱟᱢ ᱟᱠᱟᱫᱼᱟ᱾ ᱮᱱᱦᱚᱸ ᱫᱤᱥᱚᱢ ᱦᱚᱲ ᱛᱟᱞᱟᱨᱮ ᱛᱮᱦᱮᱧ ᱩᱱᱤ ᱵᱟᱹᱱᱩᱜ ᱟᱠᱟᱫᱮ ᱨᱮᱦᱚᱸ, ᱩᱱᱤᱭᱟᱜ ᱡᱟᱦᱟᱸ ᱴᱷᱟᱶ ᱟᱨ ᱵᱟᱝᱠᱷᱟᱱ ᱫᱟᱨᱟᱭ ᱫᱤᱱ ᱨᱮ ᱟᱵᱚᱨᱮᱱ ᱦᱚᱲ ᱦᱚᱯᱚᱱ ᱠᱚ ᱛᱤᱱᱟᱹᱜ ᱜᱟᱱ ᱚᱠᱟ ᱞᱮᱠᱟ ᱠᱚ ᱫᱤᱥᱟᱹ ᱫᱚᱦᱚᱭᱮᱭᱟ, ᱪᱮᱫ ᱞᱮᱠᱟᱢ ᱢᱚᱱᱮᱭᱟ ᱟᱢ, ᱢᱟᱱᱰᱤ ᱜᱚᱢᱠᱮ? ᱩᱱᱤ ᱫᱚ ᱡᱟᱭᱡᱩᱜᱽ ᱜᱮ ᱦᱚᱲ ᱥᱚᱢᱟᱡᱽ ᱛᱟᱞᱟ ᱨᱮᱫᱚ ᱫᱤᱥᱟᱹ ᱜᱮᱭ ᱛᱟᱦᱮᱱᱟ᱾ ᱢᱟᱱᱮ, ᱚᱱᱚᱞ ᱵᱟᱹᱵᱩ ᱥᱤᱨᱯᱟᱹ ᱨᱮᱱᱟᱜ ᱠᱟᱛᱷᱟᱭ ᱞᱟᱹᱭ ᱠᱮᱫᱟ, ᱟᱹᱰᱤ ᱱᱟᱯᱟᱭ ᱠᱟᱛᱷᱟᱭ ᱞᱟᱹᱭ ᱠᱮᱫᱟ, ᱟᱹᱰᱤ ᱵᱷᱟᱹᱜᱤ ᱠᱟᱛᱷᱟ᱾ ᱥᱤᱨᱯᱟᱹ ᱫᱚᱢ ᱪᱤᱠᱟᱹᱭᱟ? ᱛᱮᱦᱮᱧ ᱟᱵᱚ ᱱᱚᱰᱮ ᱵᱚᱱ ᱛᱷᱩᱛᱤ ᱠᱟᱱᱟ, ᱛᱟᱭᱚᱢ ᱫᱟᱨᱟᱢ ᱦᱚᱲ ᱦᱚᱸ ᱩᱱᱤ ᱫᱚᱠᱚ ᱯᱟᱸᱡᱟᱭᱮᱭᱟ᱾ ᱢᱮᱱᱟᱠᱚ, ᱦᱚᱲ ᱫᱚ ᱜᱚᱡ ᱠᱟᱛᱮᱫ ᱩᱱᱠᱩᱣᱟᱜ ᱜᱚᱱᱚᱝ ᱫᱚ ᱦᱩᱭᱩᱜᱼᱟ, ᱡᱤᱣᱮᱫ ᱨᱮᱫᱚ ᱩᱱᱠᱩᱣᱟᱜ ᱜᱚᱱᱚᱝ ᱫᱚ ᱵᱟᱝ ᱦᱩᱭᱩᱜᱼᱟ᱾ ᱟᱫᱚ ᱛᱮᱦᱮᱧ ᱩᱱᱤ ᱵᱟᱹᱱᱩᱜ ᱜᱮ ᱛᱟᱵᱚᱱᱟ, ᱦᱚᱲ ᱦᱚᱲᱢᱚ ᱛᱮ, ᱢᱚᱱᱮ ᱨᱮᱫᱚ ᱢᱮᱱᱟᱭ ᱜᱮᱭᱟ᱾ ᱛᱮᱦᱮᱧ ᱵᱚᱱ ᱫᱤᱥᱟᱹᱭᱮ ᱠᱟᱱᱛᱮ ᱩᱱᱤ ᱤᱫᱤ ᱠᱟᱛᱮ ᱱᱩᱱᱟᱹᱜ ᱵᱚᱱ ᱪᱟᱨᱪᱟᱭᱮᱫᱟ, ᱨᱚᱲ ᱮᱫᱟ ᱵᱚᱱ, ᱛᱷᱩᱛᱤᱭᱮᱫᱟ ᱵᱚᱱ, ᱛᱟᱢᱟᱥᱟᱭᱮᱫᱟ ᱵᱚᱱ᱾ ᱱᱚᱝᱠᱟᱱ ᱢᱤᱫᱴᱮᱱ ᱢᱟᱦᱟ ᱢᱟᱱᱣᱟ, ᱦᱮᱢᱵᱨᱚᱢ ᱜᱚᱢᱠᱮ, ᱫᱟᱨᱟᱭ ᱠᱟᱱ ᱫᱤᱱ ᱨᱮ ᱟᱵᱚ ᱛᱤᱱᱟᱹᱜ ᱜᱟᱱ ᱜᱚᱱᱚᱝ ᱵᱚᱱ ᱮᱢ ᱫᱟᱲᱮᱣᱟᱭᱟ? ᱪᱮᱫ ᱢᱚᱱᱮ ᱦᱩᱭᱩᱜ ᱠᱟᱱ ᱛᱟᱢᱟ ᱟᱢᱟᱜ? ᱚᱠᱛᱚ ᱜᱮ ᱚᱱᱟ ᱫᱚᱭ ᱞᱟᱹᱭᱟ᱾ ᱛᱮᱦᱮᱧ ᱨᱟᱡᱽᱱᱤᱛᱤ ᱚᱠᱟ ᱥᱮᱱ ᱟᱹᱛᱩ ᱪᱟᱞᱟᱜ ᱠᱟᱱᱟ, ᱛᱮᱦᱮᱧᱟᱜ ᱠᱚᱞᱚᱢ ᱨᱮᱦᱚᱸ, ᱜᱚᱢᱚᱥᱛᱟ ᱯᱨᱚᱥᱟᱫᱽ ᱵᱟᱵᱩᱣᱟᱜ ᱠᱚᱞᱚᱢ ᱨᱮ ᱡᱟᱦᱟᱸ ᱫᱤᱞ ᱛᱟᱦᱮᱸ ᱠᱟᱱᱟ, ᱡᱟᱦᱟᱸ ᱫᱟᱲᱮ ᱛᱟᱦᱮᱸ ᱠᱟᱱᱟ, ᱡᱟᱦᱟᱸ ᱥᱟᱦᱚᱥ ᱛᱟᱦᱮᱸ ᱠᱟᱱᱟ, ᱤᱧ ᱫᱩᱧ ᱢᱮᱱᱟ ᱱᱤᱛ ᱦᱚᱸ ᱚᱱᱠᱟᱱ ᱠᱚᱞᱚᱢ ᱯᱟᱸᱡᱟᱭ ᱦᱩᱭᱩᱜ ᱠᱟᱱᱟ, ᱢᱮᱫ ᱨᱮ ᱵᱟᱝ ᱧᱮᱞᱚᱜ ᱠᱟᱱᱟ᱾ ᱱᱚᱣᱟ ᱨᱟᱫᱟ ᱜᱮ ᱡᱩᱫᱤ ᱪᱟᱞᱟᱣ ᱤᱫᱤᱜᱼᱟ, ᱛᱟᱦᱞᱮ ᱱᱩᱠᱩ ᱠᱚ ᱢᱟᱹᱱ ᱮᱢ ᱛᱮᱫᱚ ᱟᱨᱦᱚᱸ ᱟᱹᱰᱤ ᱚᱠᱛᱚ ᱚᱠᱛᱚ ᱞᱟᱜᱟᱜᱼᱟ᱾ ᱛᱟᱺᱜᱤ ᱦᱩᱭᱩᱜ ᱛᱟᱵᱚᱱᱟ᱾ ᱟᱹᱰᱤ ᱵᱟᱹᱲᱛᱤ ᱚᱠᱛᱚ ᱟᱞᱚ ᱛᱟᱺᱜᱤ ᱦᱩᱭᱩᱜ ᱛᱟᱵᱚᱱ ᱢᱟ᱾ ᱱᱤᱭᱟᱹ ᱫᱤᱥᱟᱹ ᱫᱚᱦᱚ ᱠᱟᱛᱮ ᱜᱮ, ᱱᱤᱭᱟᱹ ᱟᱸᱥ ᱫᱚᱦᱚ ᱠᱟᱛᱮ ᱜᱮ ᱱᱤᱭᱟᱹ ᱜᱟᱞᱢᱟᱨᱟᱣ ᱫᱚᱵᱚᱱ ᱢᱩᱪᱟᱹᱫᱟ᱾ ᱟᱨ ᱱᱚᱝᱠᱟᱱ ᱢᱤᱫ ᱢᱚᱦᱚᱛᱟᱱ ᱢᱟᱱᱣᱟ 80 ᱥᱮᱨᱢᱟ ᱩᱢᱮᱨ ᱨᱮ 2023 ᱥᱟᱹᱦᱤᱛ ᱨᱮᱱᱟᱜ 7 ᱮᱯᱨᱤᱞ ᱦᱤᱞᱳᱜ ᱮ ᱵᱟᱹᱜᱤ ᱦᱚᱴᱚ ᱟᱠᱟᱫ ᱵᱚᱱᱟ᱾ ᱟᱥᱚᱜ ᱟᱵᱚᱱ ᱱᱚᱝᱠᱟᱱ ᱢᱚᱦᱚᱛᱟᱱ ᱢᱟᱱᱣᱟ ᱫᱚ ᱟᱵᱚ ᱟᱵᱚᱣᱟᱜ ᱜᱩᱱ ᱢᱟᱱᱟᱣ ᱥᱚᱫᱚᱨ ᱛᱩᱞᱩᱡ ᱡᱟᱣᱜᱮ ᱫᱤᱥᱟᱹ ᱨᱮᱵᱚᱱ ᱫᱚᱦᱚ ᱠᱟᱭᱟ᱾ ᱚᱱᱚᱞᱤᱭᱟᱹ, ᱚᱱᱚᱬᱦᱤᱭᱟᱹ, ᱥᱟᱶᱛᱟ ᱠᱟᱹᱢᱤᱭᱟᱹ, ᱥᱚᱢᱟᱡᱽ ᱨᱮᱱ ᱟᱹᱜᱩᱣᱟᱹᱱ ᱞᱮᱠᱟᱛᱮ ᱩᱨᱩᱢ ᱟᱠᱟᱱ ᱢᱟᱱᱚᱛᱟᱱ ᱜᱳᱢᱚᱥᱛᱟ ᱯᱨᱚᱥᱟᱫᱽ ᱥᱚᱨᱮᱱ ᱵᱟᱵᱚᱫ ᱛᱮ ᱛᱮᱠᱷᱟᱨ ᱛᱮᱠᱷᱟᱨ ᱛᱮ ᱯᱮ ᱦᱤᱸᱥ ᱨᱮᱱᱟᱜ ᱜᱟᱞᱢᱟᱨᱟᱣ ᱩᱪᱷᱟᱹᱱ ᱮᱱᱟ᱾ ᱛᱮᱦᱮᱧ ᱫᱚ ᱢᱩᱪᱟᱹᱫ ᱦᱩᱭᱩᱜ ᱠᱟᱱᱟ ᱱᱤᱭᱟᱹ ᱛᱮᱥᱟᱨ ᱦᱤᱸᱥ ᱨᱮᱱᱟᱜ, ᱢᱮᱱᱮᱠ ᱢᱩᱪᱟᱹᱫ ᱦᱤᱸᱥ ᱨᱮᱱᱟᱜ ᱜᱟᱞᱢᱟᱨᱟᱣ᱾ ᱥᱮᱴᱮᱨ ᱵᱮᱱ ᱛᱟᱦᱮᱸ ᱠᱟᱱᱟ ᱟᱵᱮᱱ ᱵᱟᱱᱟ ᱦᱚᱲ ᱢᱟᱱᱚᱛᱟᱱ ᱯᱮᱲᱟ ᱠᱤᱱ, ᱢᱟᱱᱚᱛᱟᱱ ᱚᱱᱚᱞ ᱦᱮᱢᱵᱨᱚᱢ ᱟᱨ ᱢᱟᱱᱚᱛᱟᱱ ᱠᱚᱞᱮᱱᱫᱨᱚᱱᱟᱛᱷ ᱢᱟᱱᱰᱤ᱾ ᱟᱵᱤᱱᱟᱜ ᱢᱮᱫ ᱛᱮ ᱢᱟᱱᱚᱛᱟᱱ ᱜᱳᱢᱚᱥᱛᱟ ᱯᱨᱚᱥᱟᱫᱽ ᱥᱚᱨᱮᱱ ᱚᱠᱟ ᱞᱮᱠᱟ ᱵᱮᱱ ᱧᱮᱞ ᱞᱮᱫᱮᱭᱟ, ᱟᱵᱤᱱᱟᱜ ᱟᱱᱟᱴᱠᱟᱨ ᱠᱟᱛᱷᱟ, ᱵᱟᱰᱟᱭ ᱠᱟᱛᱷᱟ ᱠᱚ ᱛᱮᱦᱮᱧ ᱟᱸᱡᱚᱢᱤᱭᱟᱹ ᱠᱚ ᱥᱟᱢᱟᱝ ᱨᱮᱵᱮᱱ ᱥᱚᱫᱚᱨ ᱠᱮᱫ ᱠᱷᱟᱹᱛᱤᱨ ᱛᱮ ᱟᱵᱮᱱ ᱵᱟᱱᱟ ᱦᱚᱲ ᱜᱮ ᱟᱵᱤᱱᱟᱜ ᱫᱟᱢᱟᱱ ᱚᱠᱛᱚ ᱱᱚᱰᱮ ᱵᱮᱱ ᱠᱷᱮᱢᱟᱣ ᱠᱮᱫ ᱠᱷᱟᱹᱛᱤᱨ ᱛᱮ ᱟᱨ ᱢᱟᱱᱚᱛᱟᱱ ᱜᱳᱢᱚᱥᱛᱟ ᱯᱨᱚᱥᱟᱫᱽ ᱥᱚᱨᱮᱱ ᱵᱟᱵᱚᱫ ᱛᱮᱵᱮᱱ ᱞᱟᱹᱭ ᱥᱟᱸᱜᱮ ᱠᱮᱫ ᱠᱷᱟᱹᱛᱤᱨ ᱛᱮ ᱥᱟᱱᱛᱟᱲᱤ ᱟᱠᱷᱲᱟ ᱠᱚ ᱟᱸᱡᱚᱢᱮᱫ ᱠᱟᱱ ᱩᱱᱠᱩ ᱥᱟᱱᱟᱢ ᱦᱚᱲ ᱯᱟᱦᱴᱟ ᱥᱮᱫ ᱠᱷᱚᱱ, ᱥᱟᱱᱛᱟᱲᱤ ᱟᱠᱷᱲᱟ ᱯᱟᱦᱴᱟ ᱥᱮᱫ ᱠᱷᱚᱱ ᱟᱵᱮᱱ ᱵᱟᱱᱟ ᱦᱚᱲ ᱞᱟᱹᱜᱤᱫ ᱛᱟᱦᱮᱸᱭᱮᱱᱟ ᱟᱹᱰᱤ ᱟᱹᱰᱤ ᱜᱩᱱ ᱢᱟᱱᱟᱣ ᱥᱟᱨᱦᱟᱣ ᱥᱟᱶᱛᱮ ᱡᱚᱦᱟᱨ᱾ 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 ᱧᱩᱛᱩᱢᱟᱱ ᱚᱱᱚᱞᱤᱭᱟᱹ, ᱚᱱᱚᱬᱦᱤᱭᱟᱹ ᱜᱳᱢᱚᱥᱛᱟ ᱯᱨᱚᱥᱟᱫᱽ ᱥᱚᱨᱮᱱ ᱵᱟᱵᱚᱫ ᱛᱮ ᱜᱟᱞᱢᱟᱨᱟᱣ ᱨᱮᱭᱟᱜ ᱛᱮᱥᱟᱨ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱱᱚᱣᱟ ᱨᱮᱫᱚ ᱠᱚ ᱛᱟᱦᱮᱸ ᱠᱟᱱᱟ ᱠᱚᱞᱮᱱᱫᱨᱚᱱᱟᱛᱷ ᱢᱟᱱᱰᱤ, ᱚᱱᱚᱞ ᱦᱮᱢᱵᱨᱚᱢ ᱟᱨ ᱥᱩᱫᱷᱞᱟᱞ ᱥᱚᱨᱮᱱ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱵᱤᱡᱚᱭ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱪᱟᱯᱟ ᱢᱩᱨᱢᱩ ᱟᱨ ᱵᱷᱟᱨᱚᱛᱤ ᱢᱩᱨᱢᱩ᱾ ᱪᱟᱹᱣᱨᱤᱭᱟᱹ ᱢᱮᱞᱟ ᱫᱟᱹᱭ, ᱪᱟᱹᱣᱨᱤᱭᱟᱹ ᱢᱮᱞᱟ, ᱢᱟᱹᱡᱷᱤ ᱪᱮᱛᱟᱱ ᱫᱩᱲᱩᱵ ᱟᱵᱚᱱ ᱛᱟᱨᱮ ᱛᱟᱨ ᱫᱤᱞᱟ᱾ ᱢᱟᱹᱡᱷᱤ ᱪᱮᱛᱟᱱ ᱫᱩᱲᱩᱵ ᱟᱵᱚᱱ ᱛᱟᱨᱮ ᱛᱟᱨ ᱫᱤᱞᱟ᱾ ᱯᱩᱱ ᱠᱚᱱᱮ ᱨᱮᱱ ᱢᱚᱬᱮ ᱯᱮᱲᱟ᱾ ᱵᱤᱡᱚᱭ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱪᱟᱯᱟ ᱢᱩᱨᱢᱩ ᱟᱨ ᱵᱷᱟᱨᱚᱛᱤ ᱢᱩᱨᱢᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾